ᱟᱨ ᱩᱞ ᱫᱚ ᱱᱟᱦᱟᱜ ᱛᱟᱵᱚᱱ ᱠᱚᱢ ᱥᱚᱢ ᱞᱮ ᱛᱤᱭᱳᱜ ᱧᱚᱜ ᱠᱮᱜᱼᱟ, ᱟᱨ ᱩᱞᱤ ᱫᱟᱜ ᱵᱟᱭ ᱥᱟᱢᱵᱲᱟᱜ ᱠᱟᱱᱟ, ᱟᱨ ᱫᱟᱹᱭ ᱛᱤᱠᱤᱱ ᱫᱚ ᱯᱩᱨᱟᱹ ᱡᱚᱢ ᱠᱤᱱ ᱪᱟᱹᱞᱩ ᱟᱠᱟᱜᱼᱟ᱾ ᱱᱩᱭ ᱫᱚ ᱛᱟᱞᱮ ᱡᱚᱛᱚ ᱠᱷᱚᱱᱟᱜ ᱢᱟᱨᱟᱝ ᱩᱛᱟᱹᱨᱤᱡ ᱫᱟᱹᱭ, ᱢᱟᱨᱟᱝ ᱫᱟᱹᱭ᱾ ᱟᱨ ᱦᱟᱹᱱᱤ ᱫᱚ ᱱᱟᱦᱟᱜ ᱤᱧ ᱠᱷᱚᱱᱟᱜ ᱫᱚ ᱦᱩᱰᱤᱧ ᱜᱮᱭᱟᱭ, ᱵᱤᱴᱤ ᱜᱤᱫᱽᱨᱟᱹ ᱦᱩᱰᱤᱧ ᱦᱩᱰᱤᱧᱤᱡ ᱛᱟᱞᱮ᱾ ᱟᱪᱪᱷᱟ, ᱟᱨ ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱜᱟᱯᱟ ᱫᱚ ᱱᱟᱦᱟᱜ ᱛᱟᱵᱚᱱ ᱥᱮᱸᱫᱽᱨᱟ ᱠᱚᱫᱚ ᱵᱚᱱ ᱵᱟᱥᱠᱮ ᱜᱚᱫ ᱠᱮᱜᱼᱟ, ᱟᱨ ᱯᱮᱲᱟ ᱠᱚᱦᱚᱸ ᱛᱟᱵᱚᱱ ᱠᱚ ᱨᱩᱣᱟᱹᱲ ᱮᱱᱟ ᱠᱚ᱾ ᱟᱨ ᱱᱤᱛᱚᱝ ᱟᱵᱚ ᱦᱮᱡ ᱟᱠᱟᱱᱟ ᱵᱚᱱ ᱱᱚᱛᱮ ᱵᱟᱜᱟᱱ ᱥᱮᱱ, ᱟᱨ ᱧᱮᱞ ᱫᱟᱲᱮᱭᱟᱜ ᱠᱟᱱ ᱜᱮᱭᱟ ᱵᱚᱱ ᱱᱚᱣᱟ ᱫᱚ ᱩᱞ ᱵᱟᱜᱟᱱ ᱟᱨ ᱠᱟᱡᱩ ᱵᱟᱜᱟᱱ ᱠᱟᱱᱟ ᱢᱮᱥᱟ ᱠᱟᱛᱮᱱ᱾ ᱢᱤᱫ ᱥᱮᱱ ᱩᱞ ᱢᱮᱱᱟᱜᱼᱟ, ᱢᱤᱫ ᱥᱮᱱ ᱠᱟᱡᱩ᱾ ᱛᱚ ᱧᱮᱞ ᱦᱚᱪᱚᱭᱮᱫ ᱵᱚᱱᱟᱹᱧ ᱦᱟᱸᱜ ᱛᱤᱱᱟᱹᱜ ᱢᱟᱨᱟᱝ ᱵᱟᱜᱟᱱ ᱠᱟᱱᱟ᱾ ᱟᱨ ᱱᱚᱣᱟ ᱫᱚ ᱟᱵᱚ ᱚᱲᱟᱜ ᱠᱷᱚᱱᱟᱜ ᱱᱟᱥᱮ ᱥᱟᱺᱜᱤᱧ ᱫᱷᱟᱨᱟ ᱧᱚᱜ, ᱥᱟᱺᱜᱤᱧ ᱫᱚ ᱵᱟᱝ ᱜᱮ, ᱠᱟᱹᱴᱤᱡ ᱦᱳᱭ ᱟᱹᱰᱤ ᱜᱮ ᱥᱟᱺᱜᱤᱧ ᱧᱚᱜᱼᱟ᱾ ᱟᱵᱚ ᱴᱚᱞᱟ ᱠᱩᱫᱟᱹᱦᱟᱢᱥᱟ ᱜᱮᱫᱚ, ᱛᱚ ᱚᱱᱟ ᱫᱚ ᱦᱩᱰᱤᱧ ᱴᱚᱞᱟ ᱵᱚᱱ ᱢᱮᱛᱟᱜᱼᱟ᱾ ᱛᱚ ᱤᱱᱟᱹ ᱥᱩᱨ ᱨᱮ ᱢᱮᱱᱟᱜᱼᱟ ᱜᱚᱰᱟ, ᱛᱚ ᱚᱸᱰᱮ ᱜᱮ ᱱᱟᱦᱟᱜ ᱦᱮᱡ ᱦᱩᱭ ᱟᱠᱟᱱᱟ᱾ ᱟᱨ ᱱᱚᱣᱟ ᱫᱚ ᱱᱟᱦᱟᱜ ᱟᱵᱚᱣᱟᱜ ᱫᱚ ᱵᱟᱝ ᱠᱟᱱᱟ, ᱫᱟᱹᱭ ᱛᱟᱠᱚᱣᱟᱜ᱾ ᱛᱚ ᱩᱱᱠᱩ ᱟᱡᱷᱱᱟᱨ ᱫᱟᱹᱭ ᱵᱟᱝᱟ, ᱧᱟᱛᱭᱟ ᱫᱟᱹᱭ, ᱦᱳᱭ, ᱦᱚᱧᱦᱟᱨᱤᱧ ᱛᱟᱠᱚᱣᱟ ᱱᱟᱦᱟᱜ᱾ ᱛᱚ ᱩᱱᱠᱩᱣᱟᱜ ᱜᱚᱰᱟ ᱠᱟᱱᱟ᱾ ᱛᱚ ᱚᱸᱰᱮ ᱜᱮ ᱱᱟᱦᱟᱜ ᱵᱚᱱ ᱦᱮᱡ ᱟᱠᱟᱱᱟ, ᱢᱟᱨᱟᱝᱵᱟ ᱦᱚᱲ ᱛᱟᱠᱚᱣᱟᱜ ᱜᱚᱰᱟ᱾ ᱛᱚ ᱚᱸᱰᱮ ᱜᱮ ᱦᱮᱡ ᱟᱠᱟᱱᱟᱹᱧ ᱟᱠᱚ ᱥᱟᱞᱟᱜ ᱱᱟᱦᱟᱜ ᱩᱞ ᱡᱚᱢ᱾ ᱟᱨ ᱯᱷᱟᱥᱴ ᱴᱟᱭᱤᱢ ᱦᱮᱡ ᱦᱩᱭᱩᱜ ᱠᱟᱱᱟ, ᱛᱚ ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱢᱟᱨᱟᱝ ᱛᱮ ᱵᱟᱜᱟᱱ ᱟᱠᱟᱫ ᱠᱚ ᱥᱮ, ᱮᱱᱠᱷᱟᱱ ᱵᱮᱥ ᱵᱩᱡᱷᱟᱹᱜ ᱠᱟᱱᱟ᱾ ᱛᱚ ᱧᱮᱞ ᱧᱚᱜ ᱦᱚᱪᱚᱭᱮᱫ ᱵᱚᱱᱟᱹᱧ ᱱᱟᱦᱟᱜ ᱛᱤᱱᱟᱹᱜ ᱞᱟᱹᱴᱩ ᱞᱟᱹᱴᱩ ᱫᱟᱨᱮ ᱠᱚ ᱢᱮᱱᱟᱜᱼᱟ ᱟᱨ ᱪᱮᱫ ᱞᱮᱠᱟ ᱡᱚ ᱟᱠᱟᱱᱟ᱾ ᱛᱚ ᱧᱮᱞ ᱞᱮᱜᱮ ᱵᱚᱱ᱾ ᱟᱨ ᱱᱚᱜᱼᱚᱭ ᱱᱚᱝᱠᱟ ᱢᱮᱱᱟᱜᱼᱟ, ᱟᱨ ᱟᱹᱰᱤ ᱢᱟᱨᱟᱝ ᱫᱚ ᱵᱟᱭ ᱫᱟᱨᱮ ᱟᱠᱟᱱᱟ ᱩᱞ ᱫᱚ᱾ ᱱᱚᱣᱟ ᱢᱟ ᱥᱮᱬᱟ ᱫᱟᱨᱮ ᱢᱟ ᱵᱟᱝ ᱠᱟᱱᱟ, ᱡᱟᱦᱟᱸ ᱚᱱᱟ ᱨᱚᱦᱚᱭ ᱠᱟᱜᱼᱟ ᱠᱚ, ᱚᱱᱮ ᱚᱱᱟ ᱫᱟᱨᱮ ᱠᱟᱱᱟ ᱱᱟᱦᱟᱜ᱾ ᱦᱳᱭ, ᱡᱚᱛᱚ ᱜᱮ ᱫᱟᱨᱮ ᱫᱚᱠᱚ ᱨᱚᱦᱚᱭᱟ ᱨᱚᱦᱚᱭ ᱫᱚ, ᱡᱟᱦᱟᱸ ᱡᱮ ᱚᱱᱟ ᱵᱟᱲᱜᱮ ᱠᱚᱨᱮ ᱛᱟᱦᱮᱱᱟ, ᱚᱱᱟ ᱩᱞ ᱫᱟᱨᱮ ᱠᱚᱫᱚ ᱥᱚᱠᱛᱚ ᱞᱟᱹᱴᱩ ᱞᱟᱹᱴᱩ ᱰᱟᱹᱨ ᱠᱚᱜᱼᱟ᱾ ᱟᱨ ᱱᱚᱣᱟ ᱫᱚ ᱱᱟᱦᱟᱜ ᱩᱱᱟᱹᱜ ᱞᱟᱹᱴᱩ ᱫᱚ ᱵᱟᱝᱟ, ᱱᱚᱜᱼᱚ ᱱᱚᱝᱠᱟ ᱢᱮᱱᱟᱜᱼᱟ᱾ ᱱᱚᱛᱮ ᱫᱚ ᱩᱞ ᱫᱟᱨᱮ, ᱱᱚᱣᱟ ᱠᱚᱫᱚ ᱡᱚᱛᱚ ᱩᱞ ᱫᱟᱨᱮ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱟᱨ ᱚᱱᱛᱮ ᱫᱚ ᱯᱚᱴᱟᱥ ᱫᱟᱨᱮ ᱢᱮᱱᱟᱜᱼᱟ᱾ ᱟᱨ ᱦᱳᱭ, ᱦᱟᱱᱮ ᱦᱟᱱᱛᱮ, ᱚᱱᱛᱮ ᱨᱮ ᱰᱟᱹᱝᱨᱤ ᱠᱚᱠᱚ ᱜᱩᱯᱤ ᱠᱟᱱᱟ᱾ ᱟᱨ ᱱᱚᱝᱠᱟ ᱪᱟᱨᱮᱡ ᱦᱚᱸ ᱪᱟᱨᱮᱡᱚᱜᱼᱟ, ᱱᱚᱜᱼᱚᱭ ᱠᱷᱟᱲᱟᱝ ᱪᱟᱨᱮᱡ ᱚᱱᱠᱟ ᱢᱮᱱᱟᱜᱼᱟ᱾ ᱟᱨ ᱱᱚᱛᱮ ᱫᱚ ᱠᱟᱡᱩ ᱵᱟᱜᱟᱱ᱾ ᱛᱚ ᱢᱤᱫ ᱫᱷᱟᱨᱮ ᱛᱮ ᱠᱟᱡᱩ ᱠᱚ ᱨᱚᱦᱚᱭ ᱟᱠᱟᱜᱼᱟ, ᱟᱨ ᱢᱤᱫ ᱫᱷᱟᱨᱮ ᱛᱮ ᱱᱚᱜᱼᱚᱭ ᱩᱞ ᱫᱟᱨᱮ ᱟᱨ ᱯᱚᱴᱟᱥ ᱫᱟᱨᱮ ᱚᱱᱠᱟ ᱢᱮᱱᱟᱜᱼᱟ᱾ ᱟᱨ ᱱᱚᱜᱼᱚ ᱱᱚᱛᱮ ᱨᱮ ᱡᱟᱦᱟᱸ ᱚᱲᱟᱜ ᱧᱮᱞᱚᱜ ᱠᱟᱱᱟ, ᱱᱚᱣᱟ ᱫᱚ ᱦᱩᱰᱤᱧ ᱴᱚᱞᱟ ᱠᱟᱱᱟ᱾ ᱛᱚ ᱚᱱᱟ ᱟᱹᱛᱩ ᱵᱟᱦᱮᱨ ᱥᱮᱫ ᱨᱮ ᱱᱚᱣᱟ ᱫᱚ ᱱᱟᱦᱟᱜ ᱜᱚᱰᱟ ᱫᱚ ᱛᱟᱠᱚ ᱢᱮᱱᱟᱜᱼᱟ᱾ ᱟᱨ ᱟᱵᱚ ᱢᱟᱨᱟᱝ ᱴᱚᱞᱟ ᱫᱚ ᱱᱟᱦᱟᱜ ᱱᱚᱛᱮ ᱨᱮ ᱢᱮᱱᱟᱜᱼᱟ᱾ ᱛᱟᱞᱟᱨᱮ ᱵᱟᱹᱫᱽ ᱢᱮᱱᱟᱜᱼᱟ ᱟᱨ ᱦᱟᱱᱟ ᱯᱟᱥᱴᱟ ᱢᱟᱨᱟᱝ ᱴᱚᱞᱟ ᱛᱟᱦᱮᱸᱭᱮᱱᱟ, ᱱᱚᱣᱟ ᱯᱟᱥᱴᱟ ᱦᱩᱰᱤᱧ ᱴᱚᱞᱟ᱾ ᱟᱨ ᱫᱟᱹᱭ ᱛᱤᱠᱤᱱ ᱫᱚ ᱩᱱᱠᱤᱱ ᱛᱤᱭᱳᱜ ᱨᱮ ᱢᱮᱱᱟᱜ ᱠᱤᱱᱟ, ᱫᱮᱡ ᱴᱷᱤᱠ ᱟᱠᱟᱱᱟ ᱠᱤᱱ, ᱨᱩᱠᱩ ᱠᱤᱱ ᱪᱷᱩᱴᱟᱹᱣ ᱟᱠᱟᱱᱟ᱾ ᱟᱨ ᱤᱧ ᱫᱚ ᱱᱟᱦᱟᱜ ᱛᱟᱵᱚᱱ ᱟᱹᱣᱨᱤᱭᱟ᱾ ᱥᱟᱭᱠᱮᱞ ᱫᱚ ᱛᱟᱵᱚᱱ ᱵᱷᱤᱸᱫᱟᱹᱲ ᱮᱱᱟ ᱥᱮ? ᱱᱚᱰᱮ ᱯᱟᱞᱮ ᱱᱚᱜᱼᱚᱭ ᱤᱭᱟᱹ ᱫᱷᱟᱨᱟ ᱧᱚᱜ ᱜᱮᱭᱟ, ᱪᱚᱯᱚᱫ ᱫᱷᱟᱨᱟ ᱜᱮ ᱛᱟᱦᱮᱱᱟ᱾ ᱛᱚ ᱥᱟᱭᱠᱮᱞ ᱛᱮ ᱦᱮᱡ ᱟᱠᱟᱱᱟᱞᱮ ᱯᱮ ᱦᱚᱲ ᱨᱮ ᱯᱮᱭᱟ ᱥᱟᱭᱠᱮᱞ, ᱱᱚᱜᱼᱚᱭ ᱢᱤᱫᱴᱤᱡ ᱫᱚ ᱛᱟᱞᱮ ᱜᱩᱲᱫᱟᱹᱣ ᱮᱱᱟ᱾ ᱟᱨ ᱱᱮᱜᱼᱮ ᱱᱤᱱᱟᱹᱜ ᱫᱟᱹᱭ ᱫᱚ ᱨᱩᱠᱩ ᱟᱬᱜᱚ ᱜᱚᱫ ᱠᱮᱫ ᱠᱚᱣᱟ᱾ ᱱᱚᱜᱼᱚᱭ ᱱᱚᱣᱟ ᱦᱩᱰᱤᱧ ᱦᱩᱰᱤᱧ ᱫᱟᱨᱮ ᱨᱮ ᱥᱚᱠᱛᱚ ᱠᱚ ᱡᱚ ᱞᱮᱱ ᱛᱟᱦᱮᱱᱚᱜ, ᱛᱚ ᱤᱱᱟᱹᱜ ᱥᱟᱺᱜᱤᱧ ᱫᱷᱟᱨᱟ ᱜᱮᱭᱟ ᱥᱮ, ᱮᱱᱠᱷᱟᱱ ᱠᱚ ᱜᱤᱫᱽᱨᱟᱹ ᱠᱚ, ᱦᱮᱸ, ᱩᱱᱠᱩ ᱠᱚ ᱞᱤᱸᱰᱩᱨ ᱪᱟᱵᱟ ᱠᱟᱱᱟ᱾ ᱱᱮᱜᱼᱮ ᱱᱤᱱᱟᱹᱜ ᱜᱚᱫ ᱟᱬᱜᱚ ᱟᱠᱟᱫ ᱠᱚᱣᱟᱞᱮ ᱱᱩᱠᱩ ᱢᱤᱫᱴᱤᱡ ᱫᱟᱨᱮ ᱨᱮ᱾ ᱜᱤᱫᱽᱨᱟᱹ ᱠᱚᱠᱚ ᱦᱤᱡᱩᱜ ᱠᱟᱱᱟ ᱥᱮ, ᱱᱚᱣᱟ ᱢᱟ ᱦᱩᱰᱤᱧ ᱦᱩᱰᱤᱧ ᱫᱟᱨᱮ ᱠᱟᱱ ᱠᱷᱟᱱ ᱜᱤᱫᱽᱨᱟᱹ ᱠᱚ ᱥᱚᱠᱛᱚ ᱠᱚ ᱫᱮᱡ ᱫᱟᱲᱮᱭᱟᱜᱼᱟ, ᱛᱚ ᱨᱩᱠᱩ ᱪᱟᱵᱟ ᱟᱠᱟᱫ ᱠᱚᱣᱟ ᱠᱚ᱾ ᱦᱮᱸ, ᱦᱟᱣ ᱠᱚ ᱪᱮ? ᱦᱮᱸ, ᱦᱟᱣ ᱢᱮᱱᱟᱜ ᱠᱚᱣᱟ᱾ ᱨᱮᱡ ᱛᱟᱨᱟ ᱠᱚᱣᱟ ᱵᱚᱱ ᱦᱟᱣ ᱠᱚ᱾ ᱦᱳᱭ᱾ ᱟᱨ ᱱᱚᱜᱼᱚᱭ ᱱᱚᱣᱟ ᱫᱟᱨᱮ ᱨᱮᱵᱚᱱ ᱧᱮᱞ ᱫᱟᱲᱮ ᱠᱚ ᱠᱟᱱ ᱜᱮᱭᱟ, ᱛᱤᱱᱟᱹᱜ ᱥᱚᱠᱛᱚ ᱠᱚ ᱡᱚ ᱟᱠᱟᱱᱟ, ᱯᱩᱨᱟᱹ ᱞᱤᱸᱰᱩᱨ ᱪᱟᱵᱟ᱾ ᱟᱨᱦᱚᱸ ᱠᱚ ᱧᱩᱨ ᱟᱹᱫᱷᱤ ᱜᱚᱫ ᱠᱮᱫ ᱠᱚᱣᱟ ᱠᱚ ᱟᱫᱷᱟᱱ᱾ ᱱᱩᱠᱩ ᱛᱟᱨᱟ ᱫᱟᱨᱮ ᱩᱞ ᱜᱮ ᱧᱮᱞᱚᱜ ᱠᱟᱱᱟ, ᱥᱟᱠᱟᱢ ᱫᱚ, ᱥᱟᱠᱟᱢ ᱦᱚᱸ ᱧᱮᱞᱚᱜ ᱠᱟᱱ ᱜᱮ ᱫᱚ, ᱚᱱᱮ ᱩᱞ ᱜᱮ ᱪᱮᱛᱟᱱᱚᱜ ᱠᱟᱱᱟ ᱱᱩᱠᱩ᱾ ᱱᱚᱣᱟ ᱫᱚ ᱢᱤᱫ ᱫᱷᱟᱨᱮ ᱛᱮ ᱯᱚᱴᱟᱥ ᱫᱟᱨᱮ ᱠᱚ ᱨᱚᱦᱚᱭ ᱟᱠᱟᱫ, ᱱᱚᱜᱼᱚᱭ ᱯᱟᱹᱪᱷᱞᱟᱹ ᱥᱮᱱ ᱡᱟᱦᱟᱸ ᱵᱚᱱ ᱧᱮᱞ ᱫᱟᱲᱮᱭᱟᱜ ᱠᱟᱱᱟ ᱱᱚᱝᱠᱟᱛᱮ, ᱢᱤᱫ ᱥᱤᱫᱷᱟᱹ ᱛᱮ, ᱥᱤᱫᱷᱟᱹ ᱥᱤᱫᱷᱟᱹ ᱱᱚᱝᱠᱟ ᱱᱚᱛᱮ, ᱦᱟᱱᱛᱮ ᱠᱷᱚᱱᱟᱜ ᱱᱚᱛᱮ ᱯᱟᱹᱪᱷᱞᱟᱹ ᱥᱮᱱ ᱚᱱᱟ ᱯᱚᱴᱟᱥ ᱫᱟᱨᱮ, ᱟᱨᱦᱚᱸ ᱚᱱᱟ ᱛᱟᱞᱟ ᱨᱮᱫᱚ ᱩᱞ ᱫᱟᱨᱮ, ᱦᱟᱱᱟ ᱢᱩᱪᱟᱹᱫ ᱨᱮᱫᱚ ᱠᱟᱡᱩ ᱫᱟᱨᱮ, ᱚᱱᱠᱟ ᱠᱚ ᱨᱚᱦᱚᱭ ᱟᱠᱟᱜᱼᱟ᱾ ᱟᱨ ᱟᱫᱚ ᱥᱮᱸᱫᱽᱨᱟ ᱠᱚᱢᱟ ᱪᱟᱵᱟ ᱵᱟᱲᱟᱭ ᱞᱮᱱᱠᱷᱟᱱ ᱵᱟᱥᱠᱮ ᱵᱟᱥᱠᱮ ᱵᱮᱥ ᱦᱚᱸ ᱵᱟᱝ ᱵᱩᱡᱷᱟᱹᱜ ᱠᱟᱱᱟ᱾ ᱟᱨ ᱱᱤᱭᱟᱹ ᱵᱟᱨᱥᱤᱧ ᱜᱮ ᱩᱞ ᱵᱤᱞᱤ ᱠᱚᱦᱚᱸ ᱠᱚ ᱮᱦᱚᱵ ᱟᱠᱟᱱᱟ᱾ ᱟᱫᱚ ᱢᱮᱱ ᱟᱞᱮ ᱫᱮᱞᱟ ᱡᱚᱴᱟᱣ ᱡᱚᱴᱟᱣ ᱦᱮᱡ ᱟᱠᱟᱱᱟᱞᱮ ᱩᱞ ᱡᱚᱢ᱾ ᱯᱮᱲᱟ ᱠᱚ ᱥᱮᱱ ᱪᱟᱵᱟᱭᱮᱱ ᱠᱷᱟᱱ ᱠᱚ ᱵᱮᱥ ᱦᱚᱸ ᱵᱟᱭ ᱵᱩᱡᱷᱟᱹᱜ ᱠᱟᱱᱟ ᱥᱟᱢ ᱥᱩᱱ ᱜᱮ᱾ ᱟᱫᱚᱞᱮ ᱵᱷᱟᱹᱵᱤ ᱠᱮᱜᱼᱟ ᱵᱟᱜᱟᱱ ᱥᱮᱫ ᱨᱮᱦᱚᱸ ᱵᱚᱱ ᱥᱮᱱ ᱦᱤᱡᱩᱜᱼᱟ, ᱚᱱᱟ ᱠᱷᱟᱹᱛᱤᱨ ᱱᱟᱦᱟᱜ ᱦᱮᱡ ᱦᱩᱭ ᱟᱠᱟᱱᱟ᱾ ᱰᱟᱹᱝᱨᱤ ᱠᱚᱠᱚ ᱵᱩᱨᱩᱢ ᱵᱟᱲᱟ ᱟᱠᱟᱱᱟ ᱟᱹᱰᱤ ᱪᱮᱦᱨᱟ ᱩᱢᱩᱞ ᱨᱮ᱾ ᱡᱚᱢ ᱵᱟᱲᱟ ᱠᱮᱜᱼᱟ ᱠᱚ ᱩᱱᱠᱩ, ᱡᱚᱢ ᱵᱤᱭᱮᱱ ᱠᱷᱟᱱ ᱠᱚ ᱡᱤᱨᱟᱹᱣ ᱧᱚᱜ ᱟᱠᱟᱱᱟ ᱠᱚ᱾ ᱟᱲᱟᱜ ᱜᱤᱰᱤ ᱫᱤᱱ ᱠᱟᱱ ᱫᱚ ᱱᱤᱛᱚᱝ᱾ ᱚᱱᱟ ᱠᱚᱨᱮ ᱜᱚᱴᱟ ᱠᱚ ᱵᱩᱨᱩᱢ ᱯᱮᱨᱮᱡ ᱟᱠᱟᱱᱟ᱾ ᱟᱨ ᱱᱚᱛᱮ ᱨᱮ ᱱᱚᱜᱼᱚᱭ ᱠᱩᱧ ᱢᱮᱱᱟᱜᱼᱟ, ᱨᱤᱝ ᱠᱩᱧ᱾ ᱛᱤᱱᱟᱹᱜ ᱜᱟᱱ ᱫᱟᱜ ᱢᱮᱱᱟᱜᱼᱟ᱾ ᱚᱱᱮ ᱛᱟᱨᱟᱝ ᱪᱮᱛᱟᱱ ᱨᱮᱜᱮ ᱢᱮᱱᱟᱜᱼᱟ, ᱢᱮᱱᱟᱜ ᱫᱚ᱾ ᱛᱚ ᱱᱚᱣᱟ ᱥᱟᱺᱜᱤᱧ ᱧᱚᱜ ᱜᱮᱭᱟ ᱥᱮ, ᱮᱱᱠᱷᱟᱱ ᱱᱚᱰᱮ ᱠᱷᱚᱱᱟᱜ ᱫᱚ ᱵᱟᱠᱚ ᱤᱫᱤ ᱵᱟᱲᱟᱭᱟ᱾ ᱟᱫᱚ ᱩᱱᱫᱤᱱ ᱯᱟᱞᱮᱱ ᱠᱚ ᱤᱫᱤᱭᱟ, ᱵᱮᱱᱟᱣ ᱟᱠᱟᱫ ᱠᱚ᱾ ᱛᱚ ᱰᱟᱹᱝᱨᱤ ᱠᱚᱫᱚ ᱚᱱᱠᱟ ᱵᱟᱠᱚ ᱧᱩᱨ ᱜᱚᱫᱚᱜᱼᱟ, ᱱᱚᱜᱼᱚᱭ ᱪᱮᱛᱟᱱ ᱜᱮᱭᱟ᱾ ᱩᱱᱟᱹᱜ ᱪᱮᱛᱟᱱ ᱛᱮᱫᱚ ᱵᱟᱠᱚ, ᱚᱱᱮ ᱫᱚᱱ ᱠᱷᱟᱱ ᱜᱮᱠᱚ ᱠᱷᱟᱸᱡᱚᱜ ᱟᱠᱚ, ᱵᱟᱠᱷᱟᱱ ᱵᱟᱝ ᱜᱮ᱾ ᱛᱚ ᱱᱚᱜᱼᱚᱭ ᱱᱚᱝᱠᱟ ᱛᱟᱵᱚᱱ, ᱟᱨ ᱟᱹᱰᱤ ᱵᱮᱥ ᱵᱩᱡᱷᱟᱹᱜ ᱠᱟᱱᱟ, ᱱᱚᱛᱮ ᱠᱷᱚᱱᱟᱜ ᱵᱟᱭ ᱨᱩᱣᱟᱹᱲ ᱥᱟᱱᱟ ᱠᱟᱱᱟ᱾ ᱛᱚ ᱛᱤᱭᱳᱜ ᱵᱟᱲᱟ ᱧᱚᱜ ᱞᱮᱠᱚ ᱜᱮᱵᱚᱱ, ᱵᱚᱨᱟ ᱠᱚ ᱟᱹᱜᱩ ᱦᱩᱭ ᱟᱠᱟᱱᱟ, ᱵᱚᱨᱟ ᱠᱚ, ᱵᱮᱜᱽ ᱠᱚ᱾ ᱛᱚ ᱛᱤᱱᱟᱹᱜ ᱵᱚᱱ ᱛᱤᱭᱳᱜᱮᱫ ᱠᱚᱣᱟ ᱱᱟᱦᱟᱜ᱾ ᱦᱮᱸ, ᱤᱭᱟᱹ, ᱪᱮᱫ? ᱥᱟᱜᱟᱜ ᱩᱫ᱾ ᱥᱟᱜᱟᱜ ᱩᱫ, ᱱᱚᱣᱟ ᱫᱚᱠᱚ ᱞᱟᱹᱭᱟ? ᱦᱳᱭ᱾ ᱟᱨ ᱱᱩᱠᱩ ᱫᱟᱹᱭ ᱛᱟᱠᱚ ᱫᱚ ᱩᱫ ᱦᱟᱞᱟᱝ ᱠᱚ ᱦᱮᱡ ᱟᱠᱟᱱᱟ᱾ ᱱᱩᱠᱩ ᱦᱟᱯᱮ ᱧᱮᱞ ᱧᱚᱜᱟ ᱵᱚᱱ ᱚᱠᱟ ᱞᱮᱠᱟᱱᱟᱜ ᱥᱟᱜᱟᱜ ᱩᱫ᱾ ᱱᱚᱜᱼᱚᱭ ᱛᱟᱨᱟᱝ᱾ ᱦᱳᱭ᱾ ᱱᱚᱣᱟ ᱫᱚ ᱟᱹᱰᱤ ᱥᱤᱵᱤᱞᱟ, ᱠᱷᱟᱹᱞᱤ ᱡᱤᱞ ᱞᱮᱠᱟ᱾ ᱩᱛᱩ ᱠᱚ ᱱᱟᱦᱟᱜ ᱮᱢᱚᱜ ᱯᱮ, ᱡᱚᱢ ᱵᱤᱰᱟᱹᱣᱟᱞᱮ᱾ ᱦᱳᱭ᱾ ᱱᱩᱠᱩ ᱟᱨ ᱦᱟᱱᱮ ᱦᱟᱸᱰᱮ ᱟᱫᱷᱟ, ᱦᱟᱱᱮ ᱦᱟᱸᱰᱮ ᱚᱱᱮ ᱚᱱᱛᱮ ᱨᱮ ᱟᱫᱷᱟᱱ ᱢᱮᱱᱟᱜ ᱠᱚᱣᱟ ᱱᱩᱠᱩ᱾ ᱟᱨ ᱱᱤᱱᱟᱹᱜ ᱜᱮ ᱯᱮ ᱪᱮᱫ ᱦᱚᱸ ᱩᱱᱠᱩ ᱠᱚ ᱥᱟᱸᱜᱮ ᱜᱮ᱾ ᱟᱨ ᱚᱠᱟ ᱥᱮᱱ ᱪᱟᱞᱟᱜ ᱟᱯᱮ ᱱᱤᱛᱚᱝ ᱫᱚ? ᱱᱤᱛᱚᱜ ᱦᱟᱱᱮ ᱟᱞᱮᱭᱟᱜ ᱜᱚᱰᱟ ᱩᱞ ᱯᱮ ᱛᱤᱭᱳᱜ ᱛᱟᱨᱟᱭᱟ? ᱦᱳᱭ᱾ ᱩᱛᱩ ᱱᱟᱦᱟᱜ ᱮᱢᱟᱜ ᱢᱮ ᱫᱮ, ᱦᱮᱸ? ᱦᱳᱭ᱾ ᱟᱨ ᱩᱞ ᱫᱚ ᱱᱟᱦᱟᱜ ᱛᱟᱵᱚᱱ ᱠᱚᱢ ᱥᱚᱢ ᱞᱮ ᱛᱤᱭᱳᱜ ᱧᱚᱜ ᱠᱮᱜᱼᱟ, ᱟᱨ ᱩᱞᱤ ᱫᱟᱜ ᱵᱟᱭ ᱥᱟᱢᱵᱲᱟᱜ ᱠᱟᱱᱟ, ᱟᱨ ᱫᱟᱹᱭ ᱛᱤᱠᱤᱱ ᱫᱚ ᱯᱩᱨᱟᱹ ᱡᱚᱢ ᱠᱤᱱ ᱪᱟᱹᱞᱩ ᱟᱠᱟᱫᱼᱟ᱾ ᱱᱩᱭ ᱫᱚ ᱛᱟᱞᱮ ᱡᱚᱛᱚ ᱠᱷᱚᱱᱟᱜ ᱢᱟᱨᱟᱝ ᱩᱛᱟᱹᱨᱤᱡ ᱫᱟᱹᱭ᱾ ᱢᱟᱨᱟᱝ ᱫᱟᱹᱭ᱾ ᱟᱨ ᱦᱟᱹᱱᱤ ᱫᱚ ᱱᱟᱦᱟᱜ ᱤᱧ ᱠᱷᱚᱱᱟᱜ ᱫᱚ ᱦᱩᱰᱤᱧ ᱜᱮᱭᱟᱭ, ᱵᱤᱴᱤ ᱜᱤᱫᱽᱨᱟᱹ ᱦᱩᱰᱤᱧ ᱦᱩᱰᱤᱧ ᱛᱟᱞᱮ᱾ ᱟᱪᱪᱷᱟ᱾ ᱟᱨ ᱱᱚᱜᱼᱚᱭ ᱩᱞ᱾ ᱛᱚ ᱱᱩᱠᱩ ᱵᱤᱞᱤ ᱵᱤᱞᱤ ᱠᱚ᱾ ᱟᱨ ᱩᱞ ᱛᱮ ᱢᱟᱱᱮ ᱫᱟᱜ ᱛᱮᱛᱟᱝ ᱠᱚ ᱤᱭᱟᱹ ᱦᱩᱭᱩᱜ ᱠᱟᱱᱟ᱾ ᱪᱮᱫ ᱠᱚ ᱢᱮᱱᱟ ᱱᱚᱜᱼᱚᱭ? ᱦᱳᱭ, ᱦᱳᱭ᱾ ᱛᱚ ᱱᱚᱣᱟ ᱡᱚᱢ ᱧᱚᱜ ᱞᱮᱜᱮ ᱞᱮ, ᱩᱞᱤ ᱫᱟᱜ ᱵᱟᱭ ᱥᱟᱢᱵᱲᱟᱜ ᱠᱟᱱᱟ᱾ ᱫᱟᱨᱮ ᱞᱮ ᱫᱮᱡ ᱞᱮᱱ ᱛᱟᱦᱮᱱᱚᱜ, ᱜᱚᱫ ᱜᱚᱫ ᱛᱩᱞᱩᱡ ᱩᱞᱤ ᱫᱟᱜ ᱡᱚᱨᱚᱜ ᱠᱟᱱᱟ᱾ ᱟᱫᱚ ᱞᱮ ᱢᱮᱱᱟ ᱡᱚᱢ ᱞᱮᱜᱮ ᱵᱚᱱ ᱢᱟᱲᱟᱝ, ᱛᱟᱨᱯᱚᱨᱮ ᱟᱨ ᱛᱤᱭᱳᱜᱟ ᱱᱟᱦᱟᱜ᱾ ᱛᱚ ᱱᱤᱭᱟᱹ ᱞᱮ ᱡᱚᱢ ᱵᱟᱲᱟ ᱧᱚᱜ ᱞᱮᱜᱮ, ᱵᱟᱨᱭᱟ ᱯᱮᱭᱟ ᱛᱤᱱᱟᱹᱜ ᱞᱮ ᱡᱚᱢ ᱫᱟᱲᱮᱭᱟᱜ ᱠᱟᱱᱟ, ᱟᱨ ᱤᱱᱟᱹ ᱯᱚᱨᱮ ᱫᱚᱲᱦᱟ ᱫᱮᱡ ᱦᱩᱭᱩᱜᱼᱟ᱾ ᱱᱚᱣᱟ ᱢᱟ ᱫᱮᱡ ᱵᱟᱭ ᱯᱟᱲᱟᱜ ᱠᱟᱱᱟ, ᱚᱛ ᱠᱷᱚᱱᱟᱜ ᱜᱮ ᱥᱮᱴᱮᱨᱚᱜ ᱠᱟᱱᱟ ᱰᱟᱝ ᱛᱮ, ᱟᱨ ᱛᱤᱭᱳᱜᱟᱞᱮ ᱱᱟᱦᱟᱜ᱾ ᱛᱚ ᱡᱚᱢ ᱞᱮᱜᱮ ᱵᱚᱱ᱾ ᱟᱨ ᱱᱤᱛᱚᱝ ᱫᱚ ᱱᱟᱦᱟᱜ ᱛᱟᱵᱚᱱ ᱱᱩᱠᱩ ᱫᱟᱨᱮ ᱠᱷᱚᱱᱟᱜ ᱫᱚᱞᱮ ᱛᱤᱭᱳᱜ ᱟᱬᱜᱚ ᱦᱩᱭ ᱠᱮᱫ ᱠᱚᱣᱟᱞᱮ, ᱟᱨ ᱥᱟᱢᱵᱟᱣ ᱵᱟᱲᱟᱭᱮᱫ ᱠᱚᱣᱟ ᱱᱟᱦᱟᱜ ᱞᱮ, ᱟᱨ ᱨᱩᱣᱟᱹᱲᱟᱵᱚᱱ᱾ ᱟᱹᱰᱤ ᱜᱟᱱ ᱥᱤᱛᱩᱝ ᱜᱚᱫ ᱮᱱᱟ, 12ᱴᱟ ᱦᱩᱭᱱᱟ ᱥᱮ? ᱵᱟᱝ, 11ᱴᱟ ᱦᱩᱭᱱᱟ᱾ ᱛᱚ ᱱᱮᱜᱼᱮ ᱱᱤᱱᱟᱹᱜ ᱞᱮ ᱛᱤᱭᱳᱜ ᱠᱮᱫ ᱠᱚᱣᱟ, ᱩᱱᱠᱩ ᱵᱮᱨᱮᱞ ᱠᱚ ᱟᱨ ᱠᱟᱥᱨᱟᱫ ᱠᱚ ᱟᱨ ᱟᱡᱷᱱᱟᱨ ᱠᱚ ᱵᱟ, ᱟᱨ ᱱᱚᱜᱼᱚ ᱱᱚᱰᱮ ᱟᱫᱷᱟᱱ ᱟᱡᱷᱱᱟᱨ ᱠᱚ, ᱦᱚᱧᱦᱟᱨ ᱠᱚ᱾ ᱟᱨ ᱱᱚᱜᱼᱚ ᱱᱚᱰᱮ ᱵᱮᱜᱽ ᱨᱮ ᱟᱫᱷᱟᱱ, ᱟᱨ ᱱᱩᱠᱩ ᱵᱚᱨᱟ ᱨᱮ᱾ ᱵᱟᱵᱟ ᱨᱮ, ᱱᱩᱭ ᱫᱚ ᱟᱹᱰᱤ ᱞᱟᱹᱴᱩᱭᱤᱡ ᱫᱚ ᱱᱩᱭ᱾ ᱱᱩᱜᱼᱩ ᱱᱩᱠᱩ ᱞᱟᱹᱴᱩ ᱞᱟᱹᱴᱩ᱾ ᱱᱚᱣᱟ ᱢᱤᱫᱴᱤᱡ ᱫᱟᱨᱮ ᱨᱮ ᱱᱩᱠᱩ ᱞᱟᱹᱴᱩ ᱞᱟᱹᱴᱩ ᱠᱚ, ᱦᱟᱯᱮ ᱱᱟᱦᱟᱜ ᱚᱠᱟ ᱥᱮᱫ, ᱱᱚᱜᱼᱚ ᱱᱚᱛᱮ ᱟᱫᱷᱟᱱ ᱦᱚᱸ᱾ ᱱᱚᱜᱼᱚ ᱱᱚᱰᱮ ᱩᱱᱠᱩ ᱛᱟᱨᱟ᱾ ᱱᱩᱠᱩ᱾ ᱱᱩᱠᱩ᱾ ᱮᱭ ᱢᱤᱫᱴᱤᱡ ᱨᱮᱜᱮ ᱟᱫᱷᱟ ᱠᱤᱞᱳ ᱫᱚ ᱦᱩᱭᱩᱜᱼᱟ᱾ ᱛᱚ ᱱᱤᱱᱟᱹᱜ ᱞᱟᱹᱴᱩ ᱞᱟᱹᱴᱩ᱾ ᱱᱩᱠᱩ ᱟᱨᱦᱚᱸ ᱢᱮᱱᱟᱜ ᱠᱚᱜᱮᱭᱟ ᱫᱟᱨᱮ ᱨᱮ ᱟᱹᱰᱤ ᱜᱟᱱ᱾ ᱥᱟᱢᱵᱟᱣ ᱠᱚᱣᱟ ᱵᱚᱱ ᱟᱨ ᱫᱚᱦᱲᱟ ᱵᱚᱱ ᱡᱚᱢ ᱛᱟᱨᱟ ᱠᱚᱣᱟ, ᱟᱫᱚ ᱵᱚᱱ ᱥᱮᱱᱚᱜᱼᱟ ᱪᱮ? ᱦᱳᱭ᱾ ᱴᱩᱴᱩᱨᱤ ᱵᱟᱹᱴᱩᱨᱤ ᱛᱚ ᱥᱟᱢᱵᱟᱣ ᱞᱮᱠᱚ ᱜᱮᱵᱚᱱ ᱟᱨ ᱫᱚᱦᱲᱟ ᱡᱚᱢ ᱠᱟᱛᱮᱱ ᱥᱮᱱ ᱦᱩᱭᱩᱜᱼᱟ, ᱥᱤᱛᱩᱝ ᱠᱟᱱᱟ᱾ ᱟᱨ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ, ᱥᱤᱛᱩᱝ ᱨᱮᱭᱟᱲ, ᱥᱤᱛᱩᱝ ᱨᱮᱭᱟᱲ ᱵᱮᱥ ᱵᱩᱡᱷᱟᱹᱜ ᱠᱟᱱᱟ᱾ ᱟᱨ ᱰᱟᱹᱝᱨᱤ ᱠᱚ ᱱᱚᱛᱮ ᱟᱹᱛᱤᱧ ᱡᱚᱝᱟᱜ ᱠᱟᱱᱟ ᱠᱚ, ᱟᱹᱰᱤ ᱪᱮᱦᱨᱟ ᱧᱮᱞᱚᱜ ᱠᱟᱱᱟ, ᱜᱷᱟᱥ ᱠᱚ ᱦᱟᱹᱨᱭᱟᱹᱲ ᱜᱮ᱾ ᱛᱚ ᱫᱟᱜ ᱧᱩᱨ ᱞᱮᱜᱼᱟᱭ, ᱧᱩᱨ ᱞᱮᱫ ᱫᱚᱭ, ᱮᱱᱠᱷᱟᱱ ᱜᱷᱟᱥ ᱠᱚ ᱪᱮᱦᱨᱟ ᱡᱤᱭᱟᱹᱲ ᱟᱠᱟᱜᱼᱟᱭ᱾ ᱟᱨ ᱱᱤᱛᱚᱝ ᱤᱧ ᱥᱮᱱᱚᱜ ᱠᱟᱹᱱᱟᱹᱧ ᱛᱟᱵᱚᱱ ᱦᱟᱥᱟ ᱟᱹᱜᱩ, ᱡᱮᱨᱮᱲ ᱦᱟᱥᱟ ᱟᱹᱜᱩ, ᱟᱵᱚ ᱵᱟᱲᱜᱮ ᱞᱟᱛᱟᱨ ᱜᱮ ᱚᱱᱮ ᱚᱱᱛᱮ ᱨᱮ ᱚᱲᱟᱜ, ᱟᱨ ᱱᱚᱜᱼᱚᱭ ᱱᱚᱛᱮ ᱨᱮ ᱦᱟᱥᱟ ᱤᱫᱤ᱾ ᱛᱚ ᱥᱩᱵᱤᱫᱷᱟ ᱟᱠᱟᱱᱟ ᱵᱚᱱ ᱦᱟᱥᱟ ᱟᱹᱜᱩ, ᱡᱮᱨᱮᱲ ᱦᱟᱥᱟ ᱟᱹᱜᱩ ᱫᱚ᱾ ᱮᱱᱟᱝ ᱛᱟᱦᱮᱱ ᱡᱟᱦᱟᱸ ᱩᱞ ᱟᱹᱜᱩ ᱥᱮᱱ ᱞᱮᱱ ᱛᱟᱦᱮᱱ ᱞᱮ, ᱛᱚ ᱤᱧ ᱫᱚ ᱱᱮᱜᱼᱮ ᱱᱤᱱᱟᱹᱧ ᱟᱹᱜᱩ ᱟᱠᱟᱫᱼᱟ ᱛᱟᱵᱚᱱ᱾ ᱱᱚᱜᱼᱚᱭ ᱟᱫᱷᱟᱱ ᱫᱚ ᱵᱮᱨᱮᱞ ᱜᱮᱭᱟ ᱟᱨ ᱟᱫᱷᱟᱱ ᱫᱚ ᱱᱚᱜᱼᱚ ᱱᱚᱝᱠᱟ ᱟᱨᱟᱜ ᱥᱟᱥᱟᱝ ᱧᱚᱜ ᱟᱠᱟᱱᱟ᱾ ᱛᱚ ᱱᱚᱜᱼᱚ ᱱᱚᱰᱮᱧ ᱫᱚᱦᱚ ᱟᱠᱟᱫᱼᱟ, ᱱᱚᱰᱮ ᱠᱷᱚᱱᱟᱜ ᱵᱤᱞᱤ ᱡᱟᱨᱣᱟᱜᱼᱟ ᱱᱟᱦᱟᱜ ᱟᱨ ᱡᱚᱢ ᱦᱩᱭᱩᱜᱼᱟ᱾ ᱛᱚ ᱱᱚᱜᱼᱚᱭ ᱥᱤᱛᱩᱝ ᱵᱮᱲᱟ ᱠᱟᱱᱟ, ᱱᱤᱛᱚᱝ ᱫᱚ ᱯᱩᱨᱟᱹ ᱥᱤᱛᱩᱝ ᱠᱟᱱᱟ ᱟᱨ ᱱᱚᱛᱮ ᱥᱤᱛᱩᱝ ᱞᱚᱞᱚ ᱟᱨ ᱜᱚᱨᱢᱟ ᱜᱚᱨᱢᱟ ᱛᱟᱵᱚᱱ ᱱᱚᱛᱮ ᱪᱷᱟᱠᱟᱣ ᱦᱩᱭ ᱟᱠᱟᱱᱟ᱾ ᱱᱚᱜᱼᱚᱭ ᱱᱤᱛᱚᱝ ᱜᱤᱧ ᱪᱷᱟᱠᱟᱣ ᱦᱩᱭ ᱜᱚᱫ ᱠᱮᱜᱼᱟ, ᱯᱩᱨᱟᱹ ᱞᱚᱞᱚ ᱜᱮᱭᱟ᱾ ᱟᱹᱣᱨᱤ ᱵᱚᱱ ᱡᱚᱢᱟ, ᱟᱹᱰᱤ ᱰᱷᱮᱨ ᱜᱚᱫ ᱮᱱᱟ᱾ 100 ᱴᱟᱠᱟ ᱜᱟᱱ ᱨᱮᱱᱟᱜ ᱫᱚ ᱥᱮᱴᱮᱨᱚᱜᱼᱟ᱾ ᱛᱚ ᱱᱮᱜᱼᱮ ᱱᱤᱱᱟᱹᱜ ᱵᱮᱱᱟᱣ ᱟᱠᱟᱫ ᱟᱹᱧ᱾ ᱥᱩᱱᱩᱢ᱾ ᱛᱚ ᱱᱚᱣᱟ ᱵᱚᱱ ᱡᱚᱢᱟ, ᱱᱚᱛᱮ ᱥᱤᱛᱩᱝ ᱥᱤᱛᱩᱝ, ᱱᱚᱛᱮ ᱞᱚᱞᱚ ᱥᱤᱛᱩᱝ ᱟᱨ ᱱᱚᱣᱟ ᱦᱚᱸ ᱞᱚᱞᱚ ᱞᱚᱞᱚ᱾ ᱛᱚ ᱡᱚᱢ ᱦᱩᱭᱩᱜᱼᱟ᱾ ᱛᱚ ᱱᱚᱜᱼᱚ ᱱᱚᱝᱠᱟ ᱛᱟᱵᱚᱱ ᱯᱩᱨᱟᱹ ᱥᱤᱛᱩᱝ ᱠᱟᱱᱟ ᱱᱤᱭᱟᱹ ᱵᱟᱨᱥᱤᱧ ᱫᱚ᱾ ᱟᱨ ᱱᱤᱭᱟᱹ ᱥᱮᱸᱫᱽᱨᱟ ᱢᱟᱲᱟᱝ ᱢᱟ ᱯᱩᱨᱟᱹ ᱡᱟᱹᱯᱩᱫ ᱠᱮᱜᱼᱟᱭ, ᱟᱨ ᱵᱟᱥᱠᱮᱭᱮᱱ ᱠᱷᱟᱱ ᱥᱮᱸᱫᱽᱨᱟ ᱦᱚᱸ ᱪᱟᱵᱟᱭᱮᱱᱟ ᱟᱨ ᱡᱟᱹᱯᱩᱫ ᱦᱚᱸ ᱪᱟᱵᱟᱭᱮᱱᱟ᱾ ᱛᱚ ᱠᱷᱟᱹᱞᱤ ᱢᱟᱲᱟᱝ ᱜᱮ ᱦᱚᱞᱚ ᱠᱚᱪᱚ ᱵᱟᱲᱟ ᱠᱮᱫ ᱵᱚᱱᱟᱭ᱾ ᱛᱚ ᱱᱤᱛᱚᱜ ᱱᱚᱣᱟ ᱵᱚᱱ ᱡᱚᱢ ᱧᱚᱜ ᱞᱮᱜᱮ ᱞᱚᱞᱚ ᱞᱚᱞᱚ᱾ ᱟᱨ ᱦᱚᱞᱟ ᱢᱟ ᱛᱟᱵᱚᱱ ᱵᱷᱤᱰᱤᱭᱳ ᱵᱟᱹᱧ ᱢᱩᱪᱟᱹᱫ ᱫᱟᱲᱮᱭᱟᱫᱟᱹᱧ᱾ ᱦᱟᱥᱟ ᱠᱚ ᱫᱤᱯᱤᱞ ᱵᱟᱲᱟ ᱦᱩᱭ ᱠᱟᱛᱮᱱ ᱛᱟᱭᱚᱢ ᱪᱚᱸᱫᱟ ᱵᱟᱲᱟ ᱠᱚ ᱦᱩᱭᱮᱱᱟ, ᱮᱱᱠᱷᱟᱱ ᱵᱟᱹᱧ ᱢᱩᱪᱟᱹᱫ ᱫᱟᱲᱮᱭᱟᱫᱟᱹᱧ᱾ ᱟᱨ ᱛᱮᱦᱮᱧ ᱫᱚ ᱱᱚᱜᱼᱚᱭ ᱥᱮᱛᱟᱜ ᱨᱮ, ᱥᱮᱛᱟᱜ ᱫᱚ ᱵᱟᱝ ᱜᱮ, ᱵᱮᱲᱟ ᱟᱠᱟᱱᱟ, 9ᱴᱟ ᱜᱟᱱ ᱦᱩᱭᱩᱜ ᱠᱟᱱᱟ᱾ ᱟᱨ ᱯᱩᱨᱟᱹ ᱥᱤᱛᱩᱝ ᱟᱠᱟᱫᱼᱟᱭ ᱱᱚᱜᱼᱚᱭ᱾ ᱛᱚ ᱟᱹᱜᱩ ᱠᱮᱜᱼᱟᱹᱧ ᱱᱚᱜᱼᱚᱭ ᱱᱚᱛᱮ ᱨᱮ ᱩᱵ ᱟᱠᱟᱫ᱾ ᱱᱚᱣᱟ ᱫᱚ ᱢᱟᱲᱟᱝ ᱟᱹᱜᱩᱣᱟᱜ ᱠᱟᱱ ᱛᱟᱦᱮᱱᱚᱜ, ᱟᱨ ᱱᱮᱜᱼᱮ ᱱᱤᱱᱟᱹᱜ ᱟᱹᱜᱩ ᱦᱩᱭ ᱟᱠᱟᱱᱟ᱾ ᱦᱚᱞᱟ ᱫᱚ ᱪᱷᱚ ᱜᱟᱢᱞᱟᱧ ᱟᱹᱜᱩ ᱟᱠᱟᱫᱟᱹᱧ, ᱟᱨ ᱚᱱᱟ ᱵᱚᱨᱟ ᱨᱮᱫᱚ ᱚᱱᱟ ᱫᱚ ᱪᱟᱞᱟᱦᱟᱜ ᱠᱟᱱᱟ᱾ ᱟᱭᱳ ᱛᱟᱦᱮᱱ ᱪᱟᱞᱟ ᱞᱮᱜᱼᱟᱭ, ᱟᱨ ᱢᱚᱱᱮᱜ ᱠᱟᱱᱟ ᱱᱚᱛᱮ ᱡᱮᱨᱮᱲ ᱵᱟᱲᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱛᱚ ᱱᱚᱛᱮ ᱠᱚ ᱟᱨ ᱦᱟᱱᱛᱮ ᱠᱩᱞᱦᱤ ᱥᱮᱱ ᱠᱚ᱾ ᱛᱚ ᱱᱚᱣᱟ ᱡᱮᱠᱷᱟ ᱜᱮ ᱱᱟᱦᱟᱜ ᱦᱟᱥᱟ ᱠᱚ ᱫᱤᱯᱤᱞ ᱦᱩᱭᱩᱜ ᱠᱟᱱᱟ, ᱪᱟᱹᱨᱱᱤ ᱵᱟᱲᱟ ᱦᱩᱭ ᱟᱠᱟᱱᱟ᱾ ᱛᱚ ᱛᱤᱥ ᱠᱚᱛᱮ ᱵᱚᱱ ᱮᱦᱚᱵᱮᱜᱼᱟ ᱱᱟᱦᱟᱜ? ᱵᱷᱟᱹᱵᱤᱭᱮᱫ ᱟᱹᱧ ᱯᱟᱨᱟᱵᱽ ᱢᱟᱲᱟᱝ ᱛᱮᱵᱚᱱ ᱦᱩᱭᱟ᱾ ᱛᱚ ᱛᱤᱱᱟᱹᱜ ᱞᱚᱜᱚᱱ ᱞᱚᱜᱚᱱ ᱠᱟᱹᱢᱤ ᱦᱩᱭᱩᱜ ᱠᱟᱱᱟ ᱪᱮ ᱱᱟᱦᱟᱜ ᱜᱟᱹᱲᱭᱟᱹ ᱜᱟᱹᱲᱭᱟᱹ ᱫᱷᱟᱨᱟ, ᱛᱚ ᱞᱚᱜᱚᱱ ᱫᱷᱟᱨᱟ ᱱᱟᱦᱟᱜ ᱵᱚᱱ ᱮᱦᱚᱵ ᱜᱚᱫ ᱠᱷᱟᱱ ᱤᱱᱟᱹᱜ ᱛᱮᱜᱮ ᱦᱩᱭᱩᱜᱼᱟ᱾ ᱟᱨ ᱡᱩᱫᱤ, ᱛᱮᱦᱮᱧ ᱢᱟ ᱱᱚᱜᱼᱚᱭ 4 ᱛᱟᱹᱨᱤᱠᱷ ᱮᱱ ᱜᱮᱭᱟ, ᱛᱚ ᱛᱤᱱᱟᱹᱜ ᱫᱤᱱ ᱯᱚᱨᱮ ᱵᱚᱱ ᱮᱦᱚᱵᱮᱜᱼᱟ ᱱᱟᱦᱟᱜ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱫᱚ ᱞᱮᱢᱵᱩ ᱫᱟᱨᱮ ᱟᱹᱰᱤ ᱜᱟᱱ ᱡᱚ ᱟᱠᱟᱱᱟ᱾ ᱥᱤᱛᱩᱝ ᱵᱮᱲᱟ ᱠᱚᱫᱚ ᱚᱱᱟ ᱥᱚᱨᱵᱚᱛ ᱵᱮᱱᱟᱣ ᱦᱩᱭᱩᱜᱼᱟ ᱱᱟᱦᱟᱜ᱾ ᱱᱚᱜᱼᱚᱭ, ᱟᱨ ᱱᱚᱜᱼᱚ ᱱᱚᱰᱮ ᱫᱚ ᱞᱤᱸᱰᱩᱨ ᱪᱟᱵᱟ ᱟᱠᱟᱱᱟ᱾ ᱟᱨ ᱱᱩᱜᱼᱩ ᱱᱩᱭ ᱫᱟᱨᱮ ᱡᱚ ᱛᱮ ᱞᱤᱸᱰᱩᱨ ᱟᱬᱜᱚ ᱟᱠᱟᱱᱟᱭ᱾ ᱱᱚᱜᱼᱚ ᱱᱚᱝᱠᱟ ᱡᱚ ᱟᱠᱟᱱᱟ ᱟᱹᱰᱤ ᱜᱟᱱ᱾ ᱟᱨ ᱟᱫᱷᱟᱱ ᱫᱚ ᱥᱮᱸᱫᱽᱨᱟ ᱡᱚᱦᱚᱜ ᱵᱚᱱ ᱥᱚᱨᱵᱚᱛ ᱵᱚᱱ ᱵᱮᱱᱟᱣ ᱠᱮᱜᱼᱟ ᱥᱮᱸᱫᱽᱨᱟ ᱨᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱢᱟ ᱛᱚᱵᱮ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾